जा, बाहर जा। वो पत्तल को लेते जाओ। सिमी दीदी, उसको लेते जाओ, जा। ᱦᱟᱱᱛᱮ ᱵᱚ ᱩᱰᱩᱝᱚᱜᱼᱟ ᱥᱮ, ᱚᱱᱛᱮ ᱜᱮ ᱢᱚᱡᱽ ᱟᱹᱭᱠᱟᱹᱜ ᱠᱟᱱᱟ᱾ ᱦᱟᱭ ᱮᱵᱷᱨᱤᱣᱟᱱ, ᱡᱚᱛᱚ ᱠᱚ ᱡᱚᱦᱟᱨ ᱜᱮ ᱟᱨ ᱟᱨ ᱢᱤᱫᱴᱮᱱ ᱵᱞᱚᱜ ᱨᱮ ᱥᱟᱹᱜᱩᱱ ᱫᱟᱨᱟᱢ᱾ ᱟᱨ ᱢᱟ ᱡᱚᱛᱚ ᱠᱚ ᱦᱮᱯᱤ ᱠᱨᱤᱥᱢᱟᱥ᱾ ᱟᱨ ᱛᱮᱦᱮᱧ ᱫᱚᱞᱮ ᱦᱮᱡ ᱟᱠᱟᱱᱟ ᱫᱤᱫᱤ ᱛᱟᱹᱠᱤᱱ ᱴᱷᱮᱱ, ᱟᱨ ᱫᱤᱫᱤ ᱫᱚ ᱱᱚᱜᱼᱚᱭ ᱱᱚᱛᱮ ᱨᱮ ᱯᱩᱨᱟᱹ ᱮᱠᱫᱚᱢ ᱥᱮᱯᱷ ᱮ ᱵᱮᱱᱟᱣ ᱠᱟᱱᱟ᱾ ᱱᱚᱜᱼᱚᱭ ᱠᱩᱠᱤᱝ ᱛᱷᱟᱠᱟᱣ ᱠᱟᱱᱟᱭ, ᱠᱮᱠ ᱮ ᱵᱮᱱᱟᱣᱮᱫ ᱠᱟᱱᱟ, ᱟᱭᱢᱟ ᱰᱷᱮᱨ ᱠᱮᱠ᱾ ᱛᱤᱱᱟᱹᱜ ᱮᱢ ᱵᱮᱱᱟᱣ ᱠᱮᱫᱟ ᱫᱤᱫᱤ? ᱮᱱᱟᱱ ᱠᱷᱚᱱ ᱮᱢ ᱵᱮᱱᱟᱣ ᱮᱫᱟ? ᱮᱱᱟᱱᱤᱧ ᱵᱮᱱᱟᱣ ᱠᱮᱫᱟ 9 ᱤᱧᱪ ᱣᱟᱞᱟ ᱵᱟᱨᱭᱟ, ᱯᱮᱭᱟ ᱦᱩᱭᱱᱟ᱾ ᱱᱤᱛᱚᱜ ᱠᱟᱹᱴᱤᱡ ᱟᱜ ᱤᱧ ᱵᱮᱱᱟᱣ ᱠᱮᱫᱟ, ᱟᱨᱦᱚᱸ ᱱᱤᱛᱚᱜ ᱤᱧ ᱵᱮᱱᱟᱣ ᱞᱟᱹᱜᱤᱫ᱾ ᱟᱨᱦᱚᱸ ᱵᱮᱱᱟᱣ ᱥᱮ ᱱᱤᱭᱟᱹ ᱜᱮ? ᱦᱮᱸ, ᱱᱤᱛᱚᱜ ᱤᱱᱟᱹ ᱛᱮᱜᱮ ᱦᱩᱭᱱᱟ᱾ ᱡᱚᱢ ᱫᱚ᱾ ᱦᱮᱸ, ᱢᱮᱱᱟᱜᱼᱟ, ᱚᱸᱰᱮ ᱪᱟᱞᱟᱜ ᱢᱮ, ᱦᱟᱱᱟᱴᱟᱜ ᱟᱹᱞᱤᱧᱟᱜ ᱵᱟᱛᱷᱨᱩᱢ ᱨᱮ, ᱟᱹᱞᱤᱧᱟᱜ ᱚᱲᱟᱜ᱾ ᱦᱟᱸᱰᱮ ᱳᱵᱷᱮᱱ ᱨᱮ ᱵᱮᱱᱟᱣ ᱦᱚᱲᱟᱭ ᱫᱮ, ᱵᱷᱚᱨᱟᱣ ᱦᱚᱲᱟᱭ ᱫᱮ, ᱪᱟᱜ ᱵᱟᱢ ᱠᱟᱴᱤᱝ ᱴᱷᱤᱠ ᱠᱟᱱᱟ? ᱠᱟᱦᱟ ᱴᱟᱭᱤᱢ ᱵᱮᱞᱟ ᱨᱮ, ᱛᱟᱦᱮᱸ ᱵᱮᱞᱟ᱾ ᱟᱨ ᱠᱮᱧᱪᱤ ᱵᱩᱛᱨᱩ ᱜᱮᱛᱟᱢᱟ, ᱚᱱᱟ ᱛᱚ ᱵᱟᱝ ᱜᱮᱫᱚᱜ ᱠᱟᱱ ᱛᱟᱢᱟ ᱥᱮ? ᱟᱭᱢᱟ ᱜᱮᱫᱚᱜ ᱠᱟᱱᱟ ᱛᱚ᱾ ᱟᱞᱮ ᱫᱚ ᱢᱚᱡᱽ ᱢᱚᱡᱽ ᱞᱮ ᱡᱚᱢ ᱠᱮᱫᱟ᱾ ᱡᱚᱢ ᱠᱮᱫᱟ ᱯᱮ? ᱟᱹᱰᱤ ᱴᱮᱥᱴᱤ ᱠᱟᱱᱟ, ᱟᱯᱮ ᱠᱚ ᱢᱚᱡᱽ᱾ ᱟᱹᱰᱤ ᱥᱤᱵᱤᱞ? ᱟᱹᱰᱤ ᱥᱤᱵᱤᱞ᱾ ᱟᱞᱮ ᱦᱚᱸᱞᱮ ᱡᱚᱢᱟ᱾ ᱟᱨ ᱦᱚᱭᱛᱮ ᱫᱤᱫᱤᱭᱟᱜ ᱠᱟᱡᱩ ᱩᱱᱟᱹᱜ ᱰᱷᱮᱨᱮᱢ ᱦᱟᱛᱟᱣ ᱠᱟᱜᱼᱟ ᱫᱤᱫᱤ᱾ ᱠᱮᱠ ᱮ ᱵᱮᱱᱟᱣ ᱛᱟᱠᱚ ᱠᱟᱱᱟ ᱯᱩᱨᱟᱹ᱾ ᱢᱟ ᱨᱮ ᱜᱮᱫ ᱠᱟᱛᱟᱭ ᱵᱮᱱ᱾ ᱦᱮᱸ? ᱠᱮᱠ ᱠᱩᱲᱤ ᱜᱮᱢ ᱠᱚᱭᱚᱜ ᱟᱠᱟᱫ ᱠᱚᱣᱟ᱾ ᱟᱨ ᱵᱟᱹᱠᱤᱱ ᱴᱨᱮᱱᱤᱝ ᱠᱟᱱᱟ ᱦᱟᱸᱜ ᱱᱩᱠᱤᱱ, ᱚᱱᱟᱛᱤᱧ ᱨᱩᱣᱟᱹᱲ ᱠᱤᱱᱟ ᱚᱲᱟᱜ ᱨᱮ᱾ ᱠᱮᱠ ᱤᱧ ᱵᱮᱱᱟᱣᱟ ᱩᱱ ᱥᱚᱢᱚᱭ ᱦᱚᱸ ᱵᱟᱹᱠᱤᱱ ᱧᱮᱞᱤᱧᱟ᱾ ᱟᱨ ᱟᱭᱢᱟ ᱰᱷᱮᱨ ᱯᱮᱲᱟ, ᱟᱹᱣᱨᱤ ᱠᱟᱨᱮᱱᱴ ᱪᱟᱞᱟᱜ ᱜᱮᱭᱟ, ᱵᱤᱡᱽᱞᱤ ᱪᱟᱞᱟᱣᱮᱱ᱾ ᱦᱮᱸ, ᱟᱨ ᱱᱩᱠᱩ ᱜᱤᱫᱽᱨᱟᱹ ᱦᱚᱸ᱾ ᱟᱨ ᱱᱚᱛᱮ ᱨᱮ ᱟᱭᱢᱟ ᱰᱷᱮᱨ ᱯᱮᱲᱟ ᱦᱚᱲ ᱠᱚᱠᱚ ᱦᱮᱡ ᱵᱟᱲᱟ ᱟᱠᱟᱱᱟ᱾ ᱱᱩᱠᱩ ᱱᱚᱛᱮ ᱨᱮ, ᱱᱩᱠᱩ ᱫᱚᱠᱚ ᱱᱟᱥᱛᱟᱜ ᱠᱟᱱᱟ᱾ ᱪᱚᱞᱚ ᱥᱩᱲᱟᱹ ᱵᱚ ᱡᱚᱢᱟ᱾ ᱚᱠᱚᱭᱴᱟᱜ ᱠᱟᱱᱟ? चल, एक हाथ दी। बाबू, खिचड़ी नहीं खाओगे? चलो खाओ, बहुत टेस्टी है। नहीं। ᱟᱫᱚ ᱚᱱᱟ ᱳᱵᱷᱮᱱ ᱨᱮᱭᱟᱜ ᱠᱮᱠ ᱵᱟᱝ ᱵᱮᱴᱷᱟᱜᱼᱟ ᱫᱤᱫᱤ? ᱵᱟᱝ, ᱤᱧ ᱢᱤᱫᱴᱮᱡ ᱤᱧ ᱵᱷᱚᱨᱟᱣ ᱠᱟᱫᱟ, ᱟᱫᱚ ᱞᱚᱞᱚ ᱜᱮ ᱛᱚ᱾ ᱦᱮᱸ᱾ ᱟᱨ ᱯᱩᱨᱟᱹ ᱱᱚᱛᱮ ᱨᱮ ᱡᱳᱨ ᱥᱳᱨ ᱛᱮ ᱠᱟᱹᱢᱤ ᱠᱚ ᱞᱟᱜᱟᱣ ᱠᱟᱱᱟ ᱡᱚᱛᱚ ᱦᱚᱲ᱾ ᱤᱫᱷᱟᱨ ᱡᱟᱢᱯᱤᱝ ᱡᱟᱢᱯᱤᱝ ᱠᱷᱮᱞ ᱨᱟᱦᱟ ᱦᱟᱭ, ᱱᱩᱠᱤᱱ ᱫᱚ ᱠᱷᱟᱹᱞᱤ ᱮᱠᱫᱚᱢ ᱠᱤᱱ ᱫᱚᱱ ᱵᱟᱲᱟᱭᱟ᱾ ᱱᱚᱜᱼᱚᱭ ᱱᱟ ᱰᱷᱮᱨ ᱦᱚᱲ ᱠᱚ ᱦᱮᱡ ᱠᱟᱱᱟ, ᱟᱭᱢᱟ ᱰᱷᱮᱨ ᱠᱤᱱ ᱱᱮᱣᱛᱟ ᱟᱠᱟᱫ ᱠᱚᱣᱟ ᱫᱤᱫᱤ ᱛᱟᱹᱠᱤᱱ᱾ ᱚᱸᱰᱮ ᱛᱟᱹᱠᱤᱱ ᱠᱨᱤᱥᱢᱟᱥ ᱫᱟᱨᱮ, ᱱᱚᱣᱟ ᱠᱤᱱ ᱥᱟᱡᱟᱣ ᱠᱟᱫᱟ᱾ ᱠᱨᱤᱥᱢᱟᱥ ᱟᱨᱴᱤᱯᱷᱤᱥᱤᱭᱟᱞ ᱵᱚᱫᱚᱞ ᱱᱚᱣᱟ ᱜᱮᱠᱤᱱ ᱵᱮᱱᱟᱣ ᱠᱟᱫᱟ᱾ ᱟᱹᱭᱩᱵ ᱞᱮᱱᱠᱷᱟᱱ ᱦᱚᱸ ᱡᱩᱞᱩᱜᱼᱟ ᱢᱚᱡᱽ ᱜᱮ᱾ ᱟᱨ आओ इधर तुम दोनों। ᱟᱨ ᱥᱮ ᱫᱤᱫᱤ ᱛᱟᱹᱠᱤᱱ ᱫᱚ ᱡᱟ ᱫᱷᱟᱣ ᱚᱱᱠᱟ ᱜᱮ ᱠᱨᱤᱥᱢᱟᱥ ᱨᱮᱠᱤᱱ ᱦᱚᱦᱚ ᱞᱮᱭᱟ᱾ ᱯᱤᱪᱷᱞᱮ ᱵᱟᱨ ᱦᱚᱸᱞᱮ ᱦᱮᱡ ᱞᱮᱱᱟ, ᱚᱱᱟ ᱠᱷᱚᱱ ᱢᱚᱛᱞᱚᱵ ᱡᱚᱵ ᱠᱷᱚᱱ ᱱᱚᱸᱰᱮ ᱠᱤᱱ ᱚᱲᱟᱜ ᱟᱠᱟᱱᱟ, ᱱᱚᱛᱮ ᱠᱤᱱ ᱥᱤᱯᱷᱴ ᱠᱟᱱᱟ, ᱩᱱ ᱠᱷᱚᱱ ᱡᱟᱣ ᱜᱮᱠᱤᱱ ᱱᱮᱣᱛᱟᱭᱮᱫ ᱞᱮᱭᱟ ᱢᱚᱡᱽ ᱜᱮ᱾ ᱟᱨ ᱱᱚᱛᱮ ᱨᱮ ᱱᱩᱠᱩ ᱫᱚᱠᱚ ᱜᱟᱛᱮ ᱛᱟᱠᱚ ᱠᱟᱱᱟ᱾ आओ ना तुम लोग, क्या कर रहे हैं? बैठो तुम लोग। ᱟᱨ ᱛᱤᱱᱟᱹᱜ ᱢᱚᱡᱽ ᱮ ᱥᱟᱯᱷᱟᱣ ᱠᱟᱜᱼᱟ ᱫᱤᱫᱤ, ᱜᱩᱨᱤᱡ ᱥᱟᱯᱷᱟᱣ ᱠᱟᱜᱼᱟᱭ᱾ ᱵᱟᱢ ᱡᱚᱢᱟ ᱞᱚᱞᱤᱛᱟ? ᱠᱷᱤᱪᱲᱤ ᱡᱚᱢ ᱢᱟ ᱦᱤᱡᱩᱜ ᱢᱮ᱾ ᱦᱟᱸᱰᱮ ᱠᱚ ᱞᱩ ᱴᱷᱤᱠ ᱠᱟᱜ᱾ ᱟᱪᱪᱷᱟ᱾ ᱞᱩ ᱴᱷᱤᱠ ᱠᱟᱜ ᱠᱚ᱾ ᱛᱚ ᱚᱱᱟᱜᱮ ᱡᱚᱢ ᱦᱩᱭᱩᱜᱼᱟ᱾ ᱦᱟᱱᱮ ᱠᱩᱨᱥᱤ ᱨᱮ ᱫᱩᱲᱩᱵ ᱢᱮ᱾ ᱟᱫᱚ ᱞᱟᱜᱟᱣ ᱠᱟᱱᱟ ᱫᱚ᱾ ᱵᱮᱥ ᱜᱮᱭᱟ ᱯᱮ? ᱵᱮᱥ ᱵᱟᱲᱟ ᱜᱮ᱾ ᱟᱨ ᱱᱚᱰᱮ ᱫᱟᱫᱟ ᱠᱟᱱᱟ ᱯᱩᱨᱟᱹ ᱞᱟᱜᱟᱣ ᱟᱠᱟᱱ ᱠᱚ᱾ ᱱᱚᱣᱟ ᱫᱚ ᱪᱮᱫ ᱵᱮᱱᱟᱜ ᱠᱟᱱᱟ? ᱦᱟᱞᱩᱣᱟ ᱵᱮᱱᱟᱜ ᱠᱟᱱᱟ᱾ ᱦᱟᱞᱩᱣᱟ᱾ ᱟᱹᱰᱤ ᱢᱟᱨᱟᱝ ᱠᱚᱲᱟᱭ ᱨᱮ ᱵᱮᱱᱟᱜ ᱠᱟᱱᱟ ᱦᱟᱞᱩᱣᱟ᱾ ᱟᱨ ᱪᱩᱞᱦᱟᱹ, ᱱᱤᱭᱟᱹ ᱫᱟᱫᱟ ᱦᱚᱸ ᱚᱱᱟ ᱠᱤᱱ ᱵᱮᱱᱟᱣ ᱠᱮᱫᱟ ᱠᱤᱱ, ᱦᱮᱸ᱾ ᱟᱹᱰᱤ ᱯᱟᱠᱟ ᱪᱩᱞᱦᱟᱹ ᱠᱤᱱ ᱵᱮᱱᱟᱣ ᱠᱟᱫᱟ ᱚᱱᱟ᱾ तुम लोग नहीं खाओगी? ᱱᱩᱠᱤᱱ ᱠᱤᱱ ᱡᱚᱢᱮᱫ ᱠᱟᱱᱟ ᱢᱚᱡᱽ ᱜᱮ᱾ नहीं खाएंगे। तुम तो खाना भी नहीं खाया बाबू? खाए हैं बहुत ज्यादा। बहुत ज्यादा। तो ठीक है, मत खाओ। चलो। ᱟᱢ ᱵᱟᱢ ᱡᱚᱢᱟ ᱢᱚᱱᱳᱡᱽ? ᱤᱧ ᱦᱚᱸᱧ ᱡᱚᱢ᱾ ᱠᱩᱴᱤ ᱠᱩᱴᱤ᱾ ᱠᱩᱴᱤ ᱠᱩᱴᱤ᱾ ᱱᱚᱜᱼᱚᱭ᱾ ᱦᱮᱸ᱾ ए, जाओ लेके आओ तुम दोनों। हम खिला देते हैं। ᱟᱨᱮ, ᱩᱱᱤ ᱡᱤᱢᱤ ᱡᱚᱢ ᱫᱟ, ᱩᱱᱤ ᱢᱟ ᱫᱟᱠᱟ ᱦᱚᱸ ᱡᱚᱢ ᱠᱟᱜ᱾ ᱟᱨ ᱱᱩᱭ ᱜᱤᱫᱽᱨᱟᱹ ᱥᱮ ᱫᱟᱠᱟ ᱜᱮ ᱵᱟᱝ ᱨᱮᱸᱜᱮᱡ ᱮᱫᱮᱭᱟ᱾ ᱫᱩ ᱡᱚᱢ ᱢᱮ, ᱟᱢ ᱦᱚᱸ ᱛᱷᱚᱲᱟ ᱜᱟᱱ ᱫᱩ, ᱫᱩ, ᱫᱩ᱾ ᱫᱩ ᱟᱹᱜᱩᱭ ᱢᱮ, ᱫᱩ᱾ ᱫᱩ᱾ ᱪᱮᱫᱟᱜ ᱥᱮ ᱵᱟᱭ ᱪᱟᱵᱟᱜ ᱠᱟᱱᱟ? ᱩᱱᱤ ᱢᱟ ᱫᱟᱠᱟ ᱜᱮ ᱵᱟᱝ ᱨᱮᱸᱜᱮᱡ ᱮᱫᱮᱭᱟ, ᱚᱲᱟᱜ ᱨᱮᱦᱚᱸ ᱵᱟᱭ ᱡᱚᱢ ᱠᱟᱜᱼᱟ, ᱪᱮᱫᱟᱜ ᱪᱚ᱾ ᱦᱟᱱᱮ᱾ ᱪᱮᱫ ᱞᱮᱠᱟ ᱵᱩᱡᱷᱟᱹᱣ, ᱥᱤᱵᱤᱞ ᱠᱟᱱᱟ ᱥᱮ ᱵᱟᱝ? ᱟᱹᱰᱤ ᱥᱤᱵᱤᱞ᱾ ᱟᱹᱰᱤ ᱥᱤᱵᱤᱞ᱾ ᱮᱠᱮᱱ ᱩᱱᱤ ᱚᱠᱚᱭᱴᱟᱜ ᱵᱷᱤᱰᱤᱭᱳ ᱠᱤᱱ ᱧᱮᱞ ᱵᱟᱲᱟᱭᱟ ᱱᱩᱠᱤᱱ, ᱩᱱᱤ ᱞᱮᱠᱟ ᱡᱚᱢ ᱢᱮ ᱟᱢ ᱢᱟ᱾ ᱫᱤᱫᱤ ᱡᱚᱢ ᱫᱟ ᱱᱤᱛᱚᱜ ᱫᱚ ᱥᱩᱲᱟᱹ, ᱟᱞᱮ ᱢᱟᱞᱮ ᱡᱚᱢ ᱴᱷᱤᱠ ᱠᱮᱫ᱾ ᱫᱤᱫᱤ ᱛᱟᱭᱱᱚᱢ ᱠᱟᱫᱟ ᱦᱟᱝ, ᱯᱩᱨᱟᱹ ᱠᱟᱹᱢᱤᱭᱮᱫᱟ᱾ ᱟᱨ ᱛᱮᱧᱟᱝ ᱫᱚ ᱡᱚᱢ ᱠᱟᱛᱮ ᱡᱤᱨᱟᱹᱣ ᱮᱱᱟ᱾ ᱟᱢ ᱡᱚᱢ ᱠᱮᱫᱟ ᱵᱟᱹᱵᱩ? ᱟᱢ? ᱦᱮᱸ, ᱡᱚᱢ ᱠᱮᱫᱟᱹᱧ ᱤᱧ ᱦᱚᱸ᱾ ᱟᱪᱪᱷᱟ᱾ ᱚᱠᱚᱭ ᱵᱮᱱᱟᱣ ᱠᱟᱫ ᱛᱟᱦᱮᱸ ᱛᱮᱧᱟᱝ? ᱦᱟᱹᱱᱤᱴᱟᱜ ᱛᱮᱧᱟᱝ᱾ ᱦᱟᱹᱱᱤᱴᱟᱜ᱾ ᱟᱨ ᱱᱩᱭ ᱟᱡ ᱯᱟᱯᱟ? ᱵᱟᱲᱮ ᱯᱟᱯᱟ, ᱵᱟᱲᱮ ᱯᱟᱯᱟ᱾ ᱚ, ᱵᱟᱲᱮ ᱯᱟᱯᱟ, ᱟᱪᱪᱷᱟ᱾ ᱦᱮᱸ᱾ ᱟᱹᱰᱤ ᱥᱤᱵᱤᱞ ᱛᱟᱦᱮᱸ ᱠᱟᱱᱟ᱾ ᱟᱨ ᱱᱩᱠᱩ ᱥᱮᱛᱟ, ᱱᱩᱠᱩ ᱴᱩᱠᱲᱤᱡ ᱴᱩᱠᱲᱤᱡ᱾ ᱟᱭᱢᱟ ᱰᱷᱮᱨ᱾ ᱱᱩᱭ ᱥᱮᱛᱟ ᱢᱟ ᱫᱤᱫᱤ ᱚᱲᱟᱜ ᱵᱚᱞᱚ ᱠᱟᱱ᱾ ᱦᱳᱭ᱾ ᱵᱷᱟᱜᱚ ᱤᱫᱷᱟᱨ, ᱵᱷᱟᱜᱚ᱾ ᱱᱚᱜᱼᱚᱭ ᱪᱩᱞᱦᱟᱹ ᱞᱮ ᱦᱚᱨᱦᱚ ᱠᱟᱜᱼᱟ᱾ ᱧᱤᱫᱟᱹ ᱯᱤᱴᱷᱟᱹᱭ ᱞᱟᱜᱟᱣ ᱠᱟᱱᱟ ᱱᱮ᱾ ᱦᱟᱱᱟ ᱟᱨᱦᱚᱸ ᱢᱤᱫ ᱦᱚᱲ ᱛᱮ ᱛᱷᱟᱯᱲᱟᱭᱟ, ᱦᱟᱱᱟ ᱱᱟᱠᱷᱟ ᱨᱮ ᱟᱨᱦᱚᱸ ᱤᱭᱟᱹ ᱦᱩᱭᱩᱜᱼᱟ᱾ ᱚᱱᱠᱟ ᱞᱟᱭᱤᱱ ᱞᱟᱭᱤᱱ ᱠᱚᱭᱚᱜ ᱠᱟᱜ ᱞᱮ ᱚᱱᱟᱜᱮ᱾ ᱟᱨ ᱫᱤᱫᱤ ᱫᱚ ᱯᱤᱴᱷᱟᱹᱭ ᱛᱟᱞᱮ ᱞᱟᱹᱜᱤᱫ᱾ ᱥᱤᱢᱤ ᱫᱚ ᱵᱟᱝ ᱠᱚ ᱦᱚᱪᱚ ᱠᱟᱫᱮᱭᱟ? ᱟᱦᱚ᱾ ᱟᱹᱰᱤ ᱯᱟᱠᱟ ᱟᱹᱭᱠᱟᱹᱜ ᱠᱟᱱᱟ ᱥᱮᱸᱜᱮᱞ ᱟᱸᱜᱽᱨᱟ ᱴᱷᱮᱱ᱾ ᱵᱟᱨᱭᱟ ᱠᱟᱛᱮ ᱦᱩᱭᱩᱜᱼᱟ᱾ अरे फेंकेगा ना, तो आगे पीछे हो जाएगा तुम्हारा पतरा। नहीं। नहीं, नहीं। ᱮᱠᱥᱯᱟᱨᱴ ᱪᱟᱵᱟᱭᱮᱱᱟᱭ ᱫᱤᱫᱤ, ᱡᱟ ᱫᱷᱟᱣ ᱯᱤᱴᱷᱟᱹᱭᱮᱫᱟ᱾ ᱡᱟ ᱫᱷᱟᱣ ᱯᱤᱴᱷᱟᱹᱭ ᱠᱟᱱᱟ ᱵᱟᱝ? संथाली तो सब समझ में आता है, बस ओके। अरे भगाओ रे। ᱩᱱᱠᱩ ᱥᱮᱛᱟ ᱠᱚ ᱦᱮᱡ ᱟᱠᱟᱱᱟ ᱱᱚᱰᱮ᱾ ᱦᱟᱴᱚ, ᱦᱟᱴᱚ᱾ ᱢᱤᱭᱟᱜ ᱨᱚᱲ ᱛᱮᱠᱚ ᱦᱮᱡ ᱮᱱᱟ ᱱᱚᱰᱮ ᱥᱟᱱᱟᱢ ᱥᱮᱛᱟ ᱫᱚ᱾ अरे, कुत्ता इधर आ गया बेटा। किधर? इधर देखो। नानी जा रहे हैं, कहीं ना जाएगा कुत्ता लोग भी। अरे, वो लोग सीखने आए। ᱠᱟᱦᱟᱸ ᱫᱤᱥᱟᱹ ᱠᱟᱜ ᱠᱟᱱᱟ᱾ ᱢᱮᱱᱫᱟ, ᱟᱯᱮ ᱢᱚᱛᱚ ᱯᱮ ᱡᱩᱨᱩᱜᱚᱜᱼᱟ᱾ ᱟᱞᱮ ᱦᱚᱸᱞᱮ ᱡᱩᱨᱩᱜᱚᱜᱼᱟ᱾ ᱵᱟᱢ ᱟᱹᱜᱩ ᱞᱮᱫ ᱠᱤᱱᱟ ᱩᱱᱠᱤᱱ? ᱚᱠᱚᱭ? ᱦᱟᱱᱠᱤᱱ ᱮᱢ ᱵᱟᱹᱜᱤ ᱦᱚᱴᱚ ᱠᱤᱱ ᱫᱚ ᱚᱲᱟᱜ ᱨᱮ᱾ ᱚᱠᱚᱭ ᱡᱚᱛᱚ ᱞᱮ ᱦᱮᱡ ᱠᱟᱱᱟ? ᱚ, ᱡᱚᱛᱚ ᱦᱚᱲ ᱜᱮ ᱦᱮᱱᱟᱜ ᱯᱮ? ᱡᱚᱛᱚ ᱩᱱᱠᱩ ᱦᱟᱱᱮ ᱦᱟᱱᱛᱮ ᱡᱚᱛᱚ ᱵᱟᱢ ᱧᱮᱞ ᱴᱷᱤᱠ ᱞᱮᱫ ᱠᱚᱣᱟ? ᱡᱚᱛᱚ᱾ ᱵᱟᱝ, ᱵᱟᱝ, ᱵᱷᱟᱵᱤ ᱛᱟᱹᱠᱤᱱ ᱦᱟᱱᱠᱤᱱ ᱮᱢ ᱵᱟᱹᱜᱤ ᱦᱚᱴᱚ ᱠᱤᱱ ᱨᱩᱢ ᱨᱮ᱾ ᱟᱪᱪᱷᱟ᱾ ᱵᱟᱠᱤᱱ ᱦᱮᱡ ᱞᱮᱱᱟ᱾ हल्दी सब दिए हैं। ᱩᱱᱠᱤᱱ ᱠᱤᱱ ᱫᱩᱲᱩᱵ ᱴᱷᱤᱠ ᱠᱟᱱᱟ᱾ ᱚᱸᱰᱮ ᱯᱮᱲᱟ ᱠᱚ ᱦᱮᱡ ᱠᱟᱱᱟ, ᱟᱫᱚ ᱚᱱᱟ ᱞᱟᱹᱞᱟᱹᱭ ᱜᱮ ᱤᱧ ᱫᱚᱧ ᱦᱮᱡ ᱮᱱᱟ᱾ ᱟᱪᱪᱷᱟ᱾ ᱚᱠᱟ ᱞᱮᱠᱟ ᱩᱱᱟᱹᱜ ᱥᱟᱺᱜᱤᱧ ᱠᱷᱚᱡ ᱜᱮ ᱦᱟᱱᱟ ᱪᱟᱸᱫ ᱦᱚᱸᱭ ᱪᱟᱯᱟᱫ ᱫᱟ᱾ लो छोटी, शुरू कर लो तो। ᱱᱚᱣᱟ ᱫᱚ ᱪᱮᱫ ᱥᱟᱦᱟᱱ ᱠᱟᱱᱟ? ᱟᱹᱰᱤ ᱢᱚᱡᱽ ᱡᱩᱞᱩᱜ ᱠᱟᱱ᱾ कौन सा ये है? लकड़ी है। बहुत अच्छा जल रहा है। ये क्या बोलते हैं उसको, जो बकरी खाता है, पता है क्या है? ठुन्नुक। ᱠᱟᱥᱢᱟᱨ᱾ नहीं, नहीं, क्या बोलता है? झम्मर, झम्मर, झम्मर। ᱡᱷᱟᱣᱟᱨ᱾ ᱡᱷᱟᱣᱟᱨ᱾ ᱛᱟᱞᱮᱭᱟ ᱯᱤᱴᱷᱟᱹ᱾ ᱚᱠᱚᱨ ᱵᱷᱟᱵᱤ? यहाँ दीजिए, पहले यहाँ दीजिए। यहाँ दीजिए ना, उसको चेक करना, पहले वो खोज रहा था। इसमें नमक तमक बाकी सब इधर बढ़ाइए, बढ़ाइए। रुको, रुको, रुको। हम पहले यहाँ पे हम ही चेक कर लेते हैं। चखा, चखा। अरे, पहले यहाँ मांगा है, चक्कर आ जाएगा आपको। ᱪᱟᱠᱷᱟ ᱪᱟᱠᱷᱟ ᱛᱮ᱾ ᱢᱟ ᱵᱷᱟᱵᱤ, ᱪᱮᱠ ᱛᱟᱵᱚᱱ ᱢᱮ᱾ ᱤᱧ ᱫᱚ ᱪᱮᱠ ᱞᱟᱹᱜᱤᱫ ᱛᱮᱧ ᱠᱚᱭᱮᱜ ᱠᱚᱣᱟ, ᱟᱫᱚ ऊपर में छत के पास थोड़ा सा तार है। कोने में? हाँ। वो कोने में तो कहाँ तार है? ये झोला में जो बचा हुआ था। ᱢᱟ ᱛᱚᱵᱮ ᱵᱷᱟᱵᱤ, ᱟᱨ ᱞᱟᱹᱭ ᱢᱮ ᱴᱮᱥᱴ᱾ ᱮᱠᱫᱚᱢ ᱱᱚᱜᱼᱚᱭ ᱱᱟᱦᱟᱜ ᱯᱩᱨᱟᱹ ᱴᱷᱤᱠ ᱜᱮᱭᱟ, ᱱᱤᱭᱟᱹ ᱫᱚ᱾ ᱱᱤᱭᱟᱹᱴᱟᱜ ᱫᱚ ᱴᱷᱤᱠ ᱜᱮᱭᱟ᱾ ᱱᱤᱭᱟᱹᱴᱟᱜ ᱠᱩᱲᱤ ᱪᱮᱠ ᱞᱟᱜᱟ ᱴᱷᱤᱠ ᱜᱮᱭᱟ᱾ इसका नंबर ठीक है। पापा लोग कहाँ है? इसका नंबर ठीक है? पापा लोग आ रही है ना, बाबू लोग। ᱭᱟ, ᱟᱪᱪᱷᱟ᱾ ᱢᱟ, ᱢᱟ᱾ ᱚᱠᱟ ᱞᱮᱠᱟ? ᱢᱟ, ᱱᱚᱜᱼᱚᱭ ᱟᱢ ᱦᱚᱸ ᱪᱤᱠᱟᱹᱭᱮᱫ ᱫᱚᱢ, ᱤᱭᱟᱹᱭᱮᱫ ᱫᱚ, ᱪᱤᱠᱟᱹᱭᱮᱱᱟ? ᱱᱮ ᱡᱚᱢ᱾ ᱵᱮᱱᱟᱣᱮᱫ ᱠᱟᱱᱟ᱾ ᱵᱮᱱᱟᱣ ᱥᱚᱢᱚᱭ ᱫᱚ ᱵᱟᱠᱚ ᱡᱚᱢᱟ᱾ ᱢᱟ, ᱞᱟᱹᱭ ᱢᱮ ᱛᱚᱵᱮ᱾ ᱢᱟ ᱚᱱᱛᱮ᱾ ᱚᱱᱟ ᱱᱟᱠᱷᱟ᱾ ᱟᱢ ᱥᱮᱫ ᱫᱚ ᱵᱟᱝ? ᱵᱟᱝ᱾ उधर पार, लकड़ी है, इधर तो पार। छोड़ दे, दिल को, दिल को, बैठ, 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 बैठ। ᱚᱠᱟ ᱴᱷᱮᱡ ᱠᱚ ᱟᱛᱤᱥ ᱵᱟᱡᱤ ᱞᱟᱹᱜᱤᱫ? ᱦᱟᱱᱛᱮ ᱧᱚᱜ ᱨᱮ? ᱚᱦᱚ, ᱱᱤᱛᱚᱜ ᱫᱚ ᱟᱛᱤᱥ ᱵᱟᱡᱤ ᱦᱩᱭᱩᱜ ᱞᱟᱹᱜᱤᱫ ᱠᱨᱤᱥᱢᱟᱥ ᱠᱩᱥᱤ ᱨᱮ᱾ ᱢᱟ, ᱩᱱᱩ ᱢᱟ, ᱟᱯᱮ ᱤᱭᱟᱹᱭ ᱯᱮ᱾ ᱯᱷᱩᱴᱟᱹᱣ ᱯᱮ, ᱤᱭᱟᱹ ᱯᱮ᱾ ᱵᱟᱢ ᱦᱤᱡᱩᱜᱼᱟ, ᱮ ᱢᱟᱱᱚᱡᱽ, 200 ᱵᱟᱡᱮ ᱛᱟᱵᱚᱱᱟ᱾ ᱟᱹᱰᱤ ᱞᱟᱹᱴᱩ ᱦᱟᱸᱜ ᱞᱮ ᱤᱭᱟᱹᱭᱟ ᱦᱟᱸᱜ᱾ ᱵᱮᱱᱟᱣ ᱫᱟᱭ᱾ ᱢᱟᱢᱤ! ᱟᱨ ᱱᱤᱛᱚᱜ ᱫᱚ ᱫᱟᱠᱟ ᱡᱚᱢ ᱞᱮ ᱫᱩᱲᱩᱵ ᱟᱠᱟᱱᱟ᱾ ᱟᱨ ᱤᱱᱟᱹᱜ ᱡᱚᱢ ᱦᱩᱭᱱᱟ ᱥᱮ, ᱯᱟᱹᱦᱤᱞ ᱦᱮᱡ ᱠᱟᱛᱮ ᱱᱟᱥᱛᱟ, ᱯᱷᱤᱨ ᱟᱨᱦᱚᱸ ᱤᱭᱟᱹ, ᱚᱱᱟ ᱥᱩᱲᱟᱹ, ᱟᱨ ᱯᱷᱤᱨ ᱱᱤᱛᱚᱜ ᱫᱚ ᱱᱚᱜᱼᱚᱭ ᱫᱟᱠᱟ ᱡᱚᱢ ᱞᱮ ᱫᱩᱲᱩᱵ ᱟᱠᱟᱱᱟ᱾ ᱛᱚ ᱩᱱᱟᱹᱜ ᱫᱚ ᱵᱟᱝ ᱨᱮᱸᱜᱮᱡ ᱠᱟᱱ ᱛᱟᱦᱮᱱᱟ, ᱯᱷᱤᱨ ᱮᱱᱦᱚᱸ ᱵᱚᱞᱮ ᱫᱚ ᱛᱷᱚᱲᱟ ᱛᱷᱚᱲᱟ ᱡᱚᱢ ᱦᱩᱭᱩᱜ ᱠᱟᱱᱟ ᱰᱤᱱᱟᱨ᱾ ᱟᱨ ᱟᱞᱮ ᱜᱮ ᱯᱷᱟᱥᱴ ᱨᱟᱣᱩᱱᱰ, ᱟᱭᱢᱟ ᱦᱚᱲ ᱞᱮ ᱛᱟᱦᱮᱸ ᱠᱟᱱᱟ, ᱫᱤᱫᱤ ᱛᱟᱹᱠᱤᱱ ᱟᱹᱰᱤ ᱥᱟᱸᱜᱮ ᱦᱚᱲ ᱠᱤᱱ ᱞᱟᱹᱭ ᱟᱠᱟᱫ ᱠᱚ ᱛᱟᱦᱮᱱᱟ, ᱠᱤᱭᱩᱸᱠᱤ ᱵᱚᱪᱷᱚᱨ ᱨᱮ ᱢᱤᱫ ᱫᱷᱟᱣ ᱜᱮ ᱦᱚᱲᱮᱢ ᱱᱮᱣᱛᱟᱭᱮᱭᱟ ᱥᱮ᱾ ᱟᱨ ᱱᱚᱸᱰᱮ ᱫᱚ ᱢᱮᱱ ᱫᱟᱞᱮ ᱪᱚᱞᱚ ᱫᱤᱫᱤ ᱛᱟᱹᱠᱤᱱᱟᱜ ᱚᱲᱟᱜ ᱵᱚ ᱥᱚᱦᱟᱱ ᱦᱚᱴᱚ ᱠᱟᱜᱼᱟ᱾ ᱛᱚ ᱛᱩᱢᱫᱟᱜ ᱴᱟᱢᱟᱠ ᱫᱚ ᱛᱟᱦᱮᱸ ᱠᱟᱱ ᱜᱮᱭᱟ, ᱯᱟᱨ ᱚᱱᱟ ᱛᱷᱚᱲᱟ ᱤᱭᱟᱹ ᱜᱮ ᱛᱟᱦᱮᱸ ᱠᱟᱱᱟ, ᱤᱭᱟᱹ ᱪᱮᱫ ᱠᱚ ᱢᱮᱱᱟ, ᱛᱷᱚᱲᱟ ᱚᱠᱟ ᱥᱮᱫ ᱪᱚ ᱵᱟᱝ ᱫᱚ ᱪᱩᱴᱤᱭᱟᱹ ᱠᱚ ᱡᱚᱢ ᱠᱟᱜ ᱛᱟᱦᱮᱱᱟ᱾ ᱛᱚ ᱚᱱᱟᱛᱮ ᱵᱮ ᱛᱩᱢᱫᱟᱜ ᱛᱮᱜᱮ ᱨᱮᱠᱚᱨᱰᱤᱝ ᱥᱮᱨᱮᱧ ᱛᱮᱜᱮ ᱱᱟᱥᱮᱱᱟᱜ ᱱᱚᱸᱰᱮ ᱮᱱᱮᱡ ᱦᱚᱴᱚ ᱠᱟᱜ ᱠᱟᱱᱟᱞᱮ ᱵᱚᱞᱮ᱾ ᱟᱨ ᱠᱩᱲᱤ ᱦᱚᱲ ᱜᱮ ᱥᱟᱸᱜᱮ ᱞᱮ ᱛᱟᱦᱮᱸ ᱠᱟᱱᱟ, ᱮᱠᱮᱱ ᱛᱮᱧᱟᱝ ᱛᱟᱠᱚ ᱜᱮ ᱟᱨ ᱫᱟᱫᱟ ᱛᱟᱠᱚ ᱠᱚ ᱛᱟᱦᱮᱸ ᱠᱟᱱᱟ, ᱛᱚ ᱩᱱᱠᱩ ᱢᱤᱫ ᱵᱟᱨ ᱦᱚᱲ ᱥᱟᱹᱜᱟᱹᱭ ᱠᱚᱫᱚ ᱠᱚᱢ ᱜᱮ᱾ ᱛᱚ ᱟᱹᱰᱤ ᱨᱟᱹᱥᱠᱟᱹ ᱵᱩᱡᱷᱟᱹᱣ ᱮᱱᱟ, ᱚᱱᱠᱟ ᱫᱤᱫᱤ ᱛᱟᱹᱠᱤᱱ ᱫᱚ ᱡᱟᱣ ᱜᱮᱠᱤᱱ ᱱᱮᱣᱛᱟᱭᱮᱫ ᱞᱮᱭᱟ ᱵᱨᱟᱫᱤᱱ ᱚᱠᱛᱮ ᱨᱮ᱾ ᱛᱚ ᱟᱹᱰᱤ ᱢᱚᱡᱽ, ᱟᱹᱰᱤ ᱨᱟᱹᱥᱠᱟᱹ᱾ ᱟᱨ ᱱᱤᱭᱟᱹ ᱫᱷᱟᱣ ᱵᱨᱟᱫᱤᱱ ᱨᱮ ᱦᱚᱸ ᱱᱚᱝᱠᱟ ᱢᱚᱡᱽ ᱜᱮᱞᱮ ᱠᱩᱥᱤ ᱨᱟᱹᱥᱠᱟᱹᱭᱮᱱᱟ᱾ ᱛᱚ ᱱᱤᱭᱟᱹ ᱵᱞᱚᱜ ᱯᱮ ᱠᱩᱥᱤᱭᱟᱜ ᱠᱷᱟᱡ ᱫᱚ ᱞᱟᱭᱤᱠ, ᱥᱮᱭᱟᱨ ᱟᱨ ᱠᱚᱢᱮᱱᱴᱥ ᱯᱮ, ᱟᱨ ᱪᱮᱱᱮᱞ ᱨᱮᱯᱮ ᱱᱟᱣᱟ ᱠᱷᱟᱡ ᱫᱚ ᱪᱮᱱᱮᱞ ᱥᱟᱵᱥᱠᱨᱟᱭᱤᱵ ᱯᱮ᱾